ᱯᱩᱭᱞᱩ ᱨᱮ ᱥᱟᱱᱟᱢ ᱠᱚ ᱱᱟᱥᱟᱲᱦᱮᱫ ᱜᱚᱰ ᱡᱚᱦᱟᱨ᱾ ᱱᱤᱛᱚᱜ ᱡᱟᱦᱟᱸ ᱵᱷᱤᱰᱤᱭᱳ ᱯᱮ ᱧᱮᱞᱮᱜᱼᱟ, ᱱᱚᱣᱟ ᱫᱚ ᱢᱤᱫᱴᱟᱝ ᱞᱟᱹᱲᱦᱟᱹᱭ ᱨᱮᱱᱟᱜ ᱵᱷᱤᱰᱤᱭᱳ ᱠᱟᱱᱟ᱾ ᱢᱮᱱᱫᱚ ᱥᱟᱨᱱᱟ ᱫᱷᱚᱨᱚᱢ ᱠᱳᱰ ᱤᱫᱤ ᱠᱟᱛᱮᱫ ᱡᱟᱦᱟᱸ ᱞᱟᱹᱲᱦᱟᱹᱭ ᱫᱤᱥᱚᱢ ᱡᱟᱠᱟᱛ ᱪᱟᱹᱞᱩ ᱟᱠᱟᱱᱟ, ᱚᱱᱟ ᱞᱟᱹᱲᱦᱟᱹᱭ ᱜᱮ ᱱᱚᱣᱟ ᱫᱚ ᱢᱤᱫᱴᱟᱝ ᱡᱟᱭᱜᱟ ᱨᱮᱱᱟᱜ ᱠᱟᱱᱟ᱾ ᱚᱱᱟ ᱡᱟᱭᱜᱟ ᱫᱚ ᱦᱩᱭᱩᱜ ᱠᱟᱱᱟ ᱩᱲᱤᱥᱥᱟ ᱫᱤᱥᱚᱢ ᱨᱮᱱᱟᱜ ᱵᱷᱚᱸᱡᱽ ᱢᱩᱞᱩᱠ, ᱡᱟᱦᱟᱸ ᱢᱚᱭᱩᱨᱵᱷᱚᱸᱡᱽ ᱰᱤᱥᱴᱨᱤᱠᱴ ᱢᱮᱱᱟᱜ ᱠᱟᱜᱼᱟ, ᱚᱱᱟ ᱨᱮᱱᱟᱜ ᱨᱟᱥᱜᱳᱵᱤᱱᱫᱯᱩᱨ ᱵᱞᱚᱠ ᱠᱟᱱᱟ ᱱᱚᱣᱟ ᱫᱚ᱾ ᱛᱚ ᱨᱟᱥᱜᱳᱵᱤᱱᱫᱯᱩᱨ ᱵᱞᱚᱠ ᱨᱮᱫᱚ ᱯᱩᱭᱞᱩ ᱫᱷᱟᱣ ᱱᱚᱝᱠᱟᱱ ᱠᱟᱹᱢᱤ ᱦᱚᱨᱟ ᱫᱚ ᱮᱛᱚᱦᱚᱵ ᱟᱠᱟᱱᱟ᱾ ᱢᱮᱱᱫᱚ ᱱᱩᱱᱟᱹᱜ ᱦᱚᱲ ᱡᱟᱣᱨᱟ ᱠᱟᱛᱮᱫ, ᱱᱩᱱᱟᱹᱜ ᱠᱷᱮᱨᱣᱟᱲ ᱡᱟᱣᱨᱟ ᱠᱟᱛᱮᱫ ᱫᱚ ᱱᱚᱝᱠᱟ ᱯᱚᱫᱽᱡᱟᱛᱨᱟ, ᱡᱟᱦᱟᱸ ᱨᱟᱞᱤ ᱫᱚ ᱛᱤᱥ ᱨᱮᱦᱚᱸ ᱵᱟᱭ ᱦᱩᱭ ᱟᱠᱟᱱᱟ᱾ ᱱᱚᱣᱟ ᱫᱚ ᱯᱩᱭᱞᱩ ᱫᱷᱟᱣ ᱵᱟᱠᱷᱨᱟ᱾ ᱢᱮᱱᱠᱷᱟᱱ ᱱᱚᱝᱠᱟᱱ ᱨᱟᱞᱤ ᱫᱚ ᱱᱤᱛᱚᱜ ᱫᱚ ᱛᱚᱸᱜᱮ ᱛᱟᱦᱮᱱᱟ ᱢᱟᱲᱟᱝ ᱥᱮᱱ ᱦᱚᱸ, ᱛᱤᱱ ᱵᱷᱳᱨ ᱥᱟᱨᱱᱟ ᱫᱷᱚᱨᱚᱢ ᱠᱳᱰ ᱵᱟᱝ ᱧᱟᱢᱚᱜ ᱠᱟᱱᱟ᱾ ᱛᱚ ᱱᱚᱣᱟ ᱨᱮᱱᱟᱜ ᱫᱟᱹᱵᱤ ᱫᱚ, ᱟᱞᱮ ᱠᱚᱣᱟᱜ ᱫᱟᱹᱵᱤ ᱫᱚ, ᱟᱵᱚ ᱥᱟᱱᱟᱢ ᱠᱷᱮᱨᱣᱟᱲᱟᱜ ᱫᱟᱹᱵᱤ, ᱨᱟᱥᱜᱳᱵᱤᱱᱫᱯᱩᱨ ᱵᱞᱚᱠ ᱨᱤᱱ ᱯᱮᱥᱟ ᱜᱨᱟᱢ ᱥᱚᱵᱷᱟ ᱨᱤᱱ ᱡᱟᱦᱟᱸ ᱛᱤᱱᱟᱹᱜ ᱜᱮ ᱠᱚᱢᱤᱴᱤ ᱢᱮᱱᱟᱜ ᱠᱚᱣᱟ, ᱟᱨ ᱵᱟᱝ ᱟᱵᱚ ᱠᱷᱮᱨᱣᱟᱲ ᱡᱟᱦᱟᱸ ᱛᱤᱱᱟᱹᱜ ᱢᱮᱱᱟᱜ ᱵᱚᱱᱟ ᱱᱚᱣᱟ ᱨᱟᱥᱜᱳᱵᱤᱱᱫᱯᱩᱨ ᱵᱞᱚᱠ ᱨᱤᱱ, ᱡᱷᱚᱛᱚ ᱦᱚᱲᱟᱜ ᱫᱟᱹᱵᱤ ᱜᱮ ᱱᱚᱣᱟ ᱫᱚ, ᱪᱤᱠᱟᱹᱛᱮ ᱟᱵᱚ ᱥᱟᱨᱱᱟ ᱫᱷᱚᱨᱚᱢ ᱠᱳᱰ ᱵᱚᱱ ᱧᱟᱢᱟ ᱟᱨ ᱟᱵᱚᱣᱟᱜ ᱩᱯᱨᱩᱢ ᱵᱚᱱ ᱵᱮᱱᱟᱣ ᱫᱟᱲᱮᱭᱟᱜᱼᱟ᱾ ᱚᱞ ᱪᱤᱠᱤ, ᱚᱞ ᱛᱟᱵᱚᱱ ᱫᱚ ᱪᱤᱠᱤ, ᱚᱱᱟ ᱢᱟᱵᱚᱱ ᱵᱟᱲᱟᱭ ᱜᱮᱭᱟ ᱥᱟᱱᱟᱢ ᱠᱚ, ᱢᱮᱱᱠᱷᱟᱱ ᱫᱷᱚᱨᱚᱢ ᱛᱟᱵᱚᱱ ᱫᱚ ᱪᱮᱫ? ᱫᱷᱚᱨᱚᱢ ᱫᱚ ᱪᱮᱫ ᱠᱷᱨᱤᱥᱴᱤᱭᱟᱱ? ᱫᱷᱚᱨᱚᱢ ᱫᱚ ᱪᱮᱫ ᱢᱩᱥᱞᱤᱢ? ᱥᱮ ᱫᱷᱚᱨᱚᱢ ᱫᱚ ᱥᱤᱠᱷ? ᱥᱮ ᱡᱮᱱ ᱪᱮᱫ ᱠᱚ? ᱚᱱᱟ ᱠᱚᱢᱟ ᱵᱟᱝᱟ᱾ ᱟᱵᱚᱣᱟᱜ ᱫᱷᱚᱨᱚᱢ ᱫᱚ ᱦᱩᱭᱩᱜ ᱠᱟᱱᱟ ᱥᱟᱨᱱᱟ ᱫᱷᱚᱨᱚᱢ᱾ ᱚᱱᱟ ᱠᱷᱟᱹᱛᱤᱨ ᱚᱱᱟ ᱥᱟᱨᱱᱟ ᱫᱷᱚᱨᱚᱢ ᱠᱳᱰ ᱱᱤᱛᱚᱜ ᱫᱷᱟᱹᱵᱤᱡ ᱛᱮ ᱟᱵᱚ ᱵᱟᱝ ᱠᱚ ᱮᱢ ᱠᱟᱣᱟᱫ ᱵᱚᱱᱟ᱾ ᱚᱱᱟ ᱠᱳᱰ ᱛᱤᱱ ᱵᱷᱳᱨ ᱵᱟᱝ ᱧᱟᱢᱚᱜ ᱠᱟᱱᱟ, ᱩᱱ ᱵᱷᱳᱨ ᱱᱚᱝᱠᱟ ᱞᱟᱹᱲᱦᱟᱹᱭ ᱫᱚ ᱛᱚᱸᱜᱮ ᱛᱟᱦᱮᱸ ᱠᱚᱜᱼᱟ᱾ ᱨᱟᱥᱜᱳᱵᱤᱱᱫᱯᱩᱨ ᱵᱞᱚᱠ ᱨᱤᱱ ᱯᱮᱥᱟ ᱜᱨᱟᱢ ᱥᱚᱵᱷᱟ ᱨᱤᱱ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱱᱚᱣᱟ ᱞᱟᱹᱲᱦᱟᱹᱭ ᱫᱚ ᱥᱟᱯᱲᱟᱣ ᱦᱩᱭ ᱞᱮᱱᱟ᱾ ᱟᱨ ᱡᱟᱦᱟᱸᱭ ᱦᱚᱲ ᱠᱚ ᱟᱵᱚᱨᱤᱱ ᱱᱚᱣᱟ ᱞᱟᱹᱲᱦᱟᱹᱭ ᱨᱮ ᱵᱟᱝ ᱵᱚᱱ ᱥᱟᱹᱢᱤᱞ ᱟᱠᱟᱱᱟ, ᱛᱚᱵᱮ ᱫᱚ ᱟᱜᱟᱢ ᱫᱤᱱ ᱨᱮ ᱛᱤᱱ ᱡᱚᱠᱷᱚᱱ ᱱᱚᱝᱠᱟᱱ ᱞᱟᱹᱲᱦᱟᱹᱭ ᱠᱚ ᱦᱩᱭᱩᱜᱼᱟ, ᱫᱟᱭᱟ ᱠᱟᱛᱮᱫ ᱢᱮᱥᱟᱜ ᱛᱟᱵᱚᱱ ᱯᱮ᱾ ᱪᱮᱫᱟᱜ ᱥᱮ ᱱᱚᱣᱟ ᱠᱟᱹᱢᱤ ᱦᱚᱨᱟ ᱫᱚ ᱢᱤᱫ ᱦᱚᱲ ᱵᱟᱠᱷᱨᱟ ᱫᱚ ᱵᱟᱝᱟ, ᱱᱚᱣᱟ ᱠᱟᱹᱢᱤ ᱦᱚᱨᱟ ᱫᱚ ᱥᱟᱱᱟᱢ ᱠᱷᱮᱨᱣᱟᱲ ᱵᱟᱠᱷᱨᱟ, ᱥᱟᱱᱟᱢ ᱠᱚ ᱵᱟᱠᱷᱨᱟ ᱜᱮ ᱥᱟᱨᱱᱟ ᱫᱷᱚᱨᱚᱢ ᱠᱳᱰ ᱫᱚ ᱞᱟᱹᱠᱛᱤ ᱠᱟᱱᱟ, ᱟᱵᱚ ᱠᱷᱮᱨᱣᱟᱲᱟᱜ ᱩᱯᱨᱩᱢ ᱠᱟᱱᱟ᱾ ᱫᱮᱞᱟ ᱛᱚᱵᱮ ᱱᱚᱣᱟ ᱞᱟᱹᱲᱦᱟᱹᱭ ᱨᱮᱱᱟᱜ ᱨᱮᱞᱤ ᱠᱟᱹᱴᱤᱡ ᱵᱚᱱ ᱧᱮᱞ ᱧᱚᱜ ᱞᱮᱜᱮ᱾ ᱡᱤᱱᱫᱟᱵᱟᱫ, ᱡᱤᱱᱫᱟᱵᱟᱫ᱾ ᱱᱚᱜᱼᱚᱭ ᱯᱮ ᱧᱮᱞᱮᱫ ᱛᱟᱵᱚᱱᱟ ᱵᱚᱭᱦᱟ ᱢᱤᱥᱤ ᱠᱚ, ᱱᱚᱣᱟ ᱫᱚ ᱦᱩᱭᱩᱜ ᱠᱟᱱᱟ ᱨᱟᱥᱜᱳᱵᱤᱱᱫᱯᱩᱨ ᱵᱞᱚᱠ ᱨᱮᱱᱟᱜ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱥᱟᱯᱲᱟᱣ ᱟᱠᱟᱱ ᱢᱤᱫ ᱞᱟᱹᱲᱦᱟᱹᱭ ᱥᱟᱨᱱᱟ ᱫᱷᱚᱨᱚᱢ ᱠᱳᱰ ᱫᱟᱹᱵᱤ ᱤᱫᱤ ᱠᱟᱛᱮ᱾ ᱟᱨ ᱱᱚᱣᱟ ᱫᱟᱹᱵᱤ ᱥᱟᱠᱟᱢ ᱨᱟᱥᱜᱳᱵᱤᱱᱫᱯᱩᱨ ᱵᱞᱚᱠ ᱨᱮᱱᱟᱜ ᱵᱤᱰᱤᱳ ᱚᱯᱷᱤᱥ ᱨᱮ ᱫᱟᱠᱷᱚᱞ ᱦᱩᱭᱱᱟ, ᱡᱮᱢᱚᱱ ᱟᱜᱟᱢ ᱫᱤᱱ ᱨᱮ ᱟᱵᱚ ᱥᱟᱨᱱᱟ ᱫᱷᱚᱨᱚᱢ ᱠᱳᱰ ᱵᱚᱱ ᱧᱟᱢ ᱫᱟᱲᱮᱭᱟᱜ ᱢᱟ᱾ ᱡᱩᱫᱤ ᱵᱟᱝ ᱠᱚ ᱢᱮᱫ ᱞᱩᱛᱩᱨᱟᱜᱼᱟ, ᱛᱚᱵᱮ ᱟᱜᱟᱢ ᱫᱤᱱ ᱨᱮ ᱱᱚᱝᱠᱟ ᱜᱮ ᱞᱟᱹᱲᱦᱟᱹᱭ ᱡᱟᱹᱨᱤ ᱛᱟᱦᱮᱱᱟ᱾ ᱱᱚᱣᱟ ᱥᱟᱨᱱᱟ ᱫᱷᱚᱨᱚᱢ ᱠᱳᱰ ᱫᱟᱹᱵᱤ ᱥᱟᱠᱟᱢ ᱠᱚ ᱫᱟᱠᱷᱚᱞ ᱵᱟᱲᱟ ᱠᱟᱛᱮ ᱵᱤᱰᱤᱳ ᱚᱯᱷᱤᱥ ᱨᱮ ᱢᱤᱫᱴᱟᱝ ᱜᱟᱞᱚᱪ ᱞᱮᱠᱟ ᱫᱚᱦᱚ ᱦᱩᱭ ᱞᱮᱱᱟ᱾ ᱚᱱᱟ ᱜᱟᱞᱚᱪ ᱨᱮ ᱥᱟᱢᱮᱞᱟᱭ ᱠᱚ ᱛᱟᱦᱮᱸ ᱠᱟᱱᱟ ᱟᱵᱚ ᱯᱮᱥᱟ ᱜᱨᱟᱢ ᱥᱚᱵᱷᱟ ᱨᱤᱱ ᱵᱞᱚᱠ ᱨᱤᱱ ᱠᱳᱚᱨᱰᱤᱱᱮᱥᱚᱱ ᱠᱚᱢᱤᱴᱤ ᱟᱨ ᱵᱟᱝ ᱟᱵᱚ ᱟᱹᱭᱩᱨᱤᱭᱟᱹ ᱜᱚᱢᱠᱮ ᱡᱟᱦᱟᱸᱭ ᱟᱵᱚ ᱥᱴᱮᱴ ᱨᱮ ᱢᱮᱱᱟᱜ ᱠᱤᱱᱟ, ᱩᱲᱤᱥᱥᱟ ᱥᱴᱮᱴ ᱨᱮ ᱢᱟᱱᱚᱛᱟᱱ ᱯᱟᱹᱱᱰᱩᱨᱟᱢ ᱜᱚᱢᱠᱮ ᱛᱟᱹᱠᱤᱱ, ᱩᱱᱠᱤᱱᱟᱜ ᱜᱟᱞᱚᱪ ᱟᱨ ᱨᱟᱥᱜᱳᱵᱤᱱᱫᱯᱩᱨ ᱵᱞᱚᱠ ᱨᱤᱱ ᱯᱮᱥᱟ ᱜᱨᱟᱢ ᱥᱚᱵᱷᱟ ᱨᱤᱱ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱜᱟᱞᱚᱪ ᱫᱚᱦᱚ ᱦᱩᱭ ᱞᱮᱱᱟ᱾ ᱚᱱᱟ ᱱᱤᱛᱚᱜ ᱱᱟᱥᱮᱱᱟᱜ ᱵᱚᱱ ᱟᱸᱡᱚᱢ ᱧᱚᱜᱟ᱾ ᱵᱞᱚᱠ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱮ ᱟᱨ ᱵᱟᱝ ᱩᱱᱠᱩᱣᱟᱜ ᱫᱤᱥᱟᱹ ᱮᱢᱟᱛᱮᱫ ᱡᱟᱦᱟᱸ ᱟᱹᱛᱩ ᱠᱚᱨᱮ ᱢᱟᱹᱡᱷᱤ ᱵᱟᱵᱟ ᱠᱚᱴᱷᱮᱱ ᱜᱤᱨᱟᱹ ᱪᱟᱞ ᱞᱮᱱ ᱟᱨ ᱵᱟᱝ ᱢᱟᱹᱱ ᱥᱟᱠᱟᱢ ᱮᱢ ᱞᱮᱱ, ᱡᱟᱦᱟᱸ ᱜᱮᱵᱚ ᱧᱟᱢ ᱟᱠᱟᱫ ᱟᱨ ᱡᱟᱦᱟᱸ ᱜᱮ ᱵᱟᱝ ᱧᱟᱢ ᱟᱛᱮ ᱨᱮᱦᱚᱸ ᱟᱸᱡᱚᱢ ᱟᱛᱮ ᱵᱚ ᱦᱮᱡ ᱥᱮᱴᱮᱨ ᱟᱠᱟᱱ ᱟᱵᱚ ᱜᱨᱟᱢ ᱥᱮᱵᱟ ᱠᱚᱨᱮᱱ ᱥᱟᱶᱛᱮ ᱟᱸᱡᱚᱢᱤᱭᱟᱹ ᱠᱚ, ᱡᱟᱦᱟᱸᱭ ᱟᱹᱛᱩ ᱠᱚᱨᱮ ᱜᱨᱟᱢ ᱥᱚᱵᱷᱟ ᱵᱟᱝ ᱵᱚ ᱵᱮᱨᱮᱫ ᱟᱠᱟᱫ ᱟᱨ ᱵᱚ ᱯᱮᱥᱟ ᱜᱨᱟᱢ ᱥᱚᱵᱷᱟ ᱵᱟᱝ ᱵᱚ ᱵᱮᱨᱮᱫ ᱟᱠᱟᱫ, ᱩᱱᱠᱩ ᱠᱚᱦᱚᱸ ᱵᱚ ᱥᱮᱴᱮᱨ ᱟᱠᱟᱱᱟ᱾ ᱛᱚ ᱥᱟᱱᱟᱢ ᱠᱚᱜᱮ ᱟᱹᱞᱤᱧ ᱱᱚᱣᱟ ᱨᱟᱥᱜᱳᱵᱤᱱᱫᱯᱩᱨ ᱡᱤᱞᱟ ᱯᱮᱥᱟ ᱜᱨᱟᱢ ᱥᱚᱵᱷᱟ ᱠᱚᱢᱤᱴᱤ ᱯᱟᱦᱴᱟ ᱠᱷᱚᱱ ᱢᱟᱨᱟᱝ ᱠᱚᱫᱚ ᱢᱟᱨᱟᱝ ᱞᱮᱠᱟᱛᱮ ᱞᱟᱥᱟᱲᱦᱮᱫ ᱜᱚᱰ ᱡᱚᱦᱟᱨ ᱟᱨ ᱦᱩᱰᱤᱧ ᱠᱚᱫᱚ ᱟᱹᱞᱤᱧᱟᱜ ᱥᱚᱱᱚᱛ ᱫᱩᱞᱟᱹᱲ᱾ ᱛᱚ ᱛᱮᱦᱮᱧᱟᱜ ᱱᱚᱣᱟ ᱢᱤᱪᱷᱤᱞ ᱨᱮ ᱟᱨ ᱵᱟᱝ ᱨᱮᱞᱤ ᱨᱮ ᱡᱟᱦᱟᱸ ᱫᱤᱥ ᱦᱩᱫᱤᱥ ᱛᱟᱦᱮᱸ ᱠᱟᱱ ᱛᱟᱵᱚᱱᱟ, ᱡᱟᱦᱟᱸ ᱤᱭᱩᱴᱩᱵᱽ ᱠᱚᱨᱮ ᱟᱨ ᱵᱟᱝ ᱫᱤᱥᱚᱢ ᱠᱚᱨᱮ ᱵᱚ ᱟᱸᱡᱚᱢᱮᱜᱼᱟ, ᱢᱤᱫᱴᱟᱝ ᱞᱟᱹᱜᱤᱫ ᱜᱮ ᱥᱟᱱᱟᱢ ᱠᱚ ᱫᱟᱹᱲ ᱩᱰᱩᱠᱚᱜ ᱠᱟᱱᱟ ᱟᱨ ᱵᱟᱝ ᱚᱱᱟ ᱜᱮᱠᱚ ᱪᱚᱨᱪᱟᱭᱮᱜᱼᱟ᱾ ᱛᱚ ᱚᱱᱟ ᱡᱤᱱᱤᱥ ᱜᱮ ᱟᱵᱚ ᱱᱚᱣᱟ ᱨᱟᱥᱜᱳᱵᱤᱱᱫᱯᱩᱨ ᱵᱞᱚᱠ ᱨᱮ ᱛᱮᱦᱮᱧᱟᱜ ᱵᱚ ᱠᱟᱹᱢᱤ ᱵᱚ ᱮᱢ ᱠᱮᱜᱼᱟ, ᱡᱟᱦᱟᱸᱭ ᱡᱟᱛᱮ ᱥᱟᱨᱱᱟ ᱫᱷᱚᱨᱚᱢ ᱨᱮᱱᱟᱜ ᱠᱟᱹᱢᱤ ᱟᱨ ᱵᱟᱝ ᱟᱵᱚᱣᱟᱜ ᱩᱯᱨᱩᱢ ᱨᱮᱱᱟᱜ ᱠᱟᱹᱢᱤ ᱦᱚᱨᱟ, ᱱᱚᱣᱟ ᱫᱚ ᱦᱩᱰᱤᱧ ᱦᱩᱰᱤᱧ ᱠᱟᱛᱷᱟ ᱫᱚ ᱵᱟᱝ ᱠᱟᱱᱟ, ᱟᱹᱰᱤ ᱢᱟᱨᱟᱝ ᱠᱟᱛᱷᱟ ᱠᱟᱱᱟ᱾ ᱱᱚᱣᱟ ᱫᱚ ᱩᱱᱫᱤᱱ ᱠᱷᱚᱱ ᱦᱚᱸ ᱟᱵᱚᱨᱮᱱ ᱜᱟᱬᱟ ᱟᱹᱰᱤ ᱡᱳᱨ ᱠᱚ ᱪᱷᱩᱴᱟᱹᱣ ᱞᱮᱱᱟ, ᱮᱱᱛᱮ ᱨᱮᱦᱚᱸ ᱯᱟᱞᱮᱫ ᱵᱟᱝ ᱵᱚ ᱜᱚᱲᱚᱣᱟᱜ ᱠᱚᱛᱮ ᱟᱠᱚᱣᱟᱜ ᱢᱚᱱᱮ ᱫᱚ ᱨᱚᱪᱚᱫ ᱮᱱᱛᱮ ᱱᱚᱣᱟ ᱯᱨᱚᱛᱤ ᱟᱨ ᱵᱟᱝ ᱱᱚᱣᱟ ᱤᱫᱤ ᱟᱛᱮᱫ ᱵᱟᱝ ᱠᱚ ᱢᱮᱫ ᱞᱩᱛᱩᱨᱟᱜ ᱠᱟᱱᱟ᱾ ᱛᱚ ᱵᱷᱩᱞ ᱫᱚ ᱥᱟᱱᱟᱢ ᱟᱵᱚ ᱟᱹᱫᱤᱵᱟᱹᱥᱤ ᱦᱚᱲᱟᱜ ᱠᱟᱱ ᱜᱮᱭᱟ᱾ ᱱᱚᱣᱟ ᱫᱚ ᱡᱷᱚᱛᱚ ᱠᱚᱜᱮ ᱵᱚ ᱵᱟᱲᱟᱭᱟ, ᱫᱷᱚᱨᱚᱢ ᱫᱚ ᱟᱞᱮᱭᱟᱜ ᱠᱟᱱ ᱛᱟᱞᱮᱭᱟ᱾ ᱠᱤᱱᱛᱩ ᱛᱤᱱ ᱡᱚᱦᱚᱜ ᱵᱚ ᱚᱞᱮᱜᱼᱟ, ᱩᱱ ᱡᱚᱦᱚᱜ ᱫᱚᱵᱚ ᱞᱟᱹᱭᱟ ᱫᱷᱚᱨᱚᱢ ᱢᱮᱱᱟᱜ ᱛᱟᱞᱮᱭᱟ, ᱟᱨ ᱚᱱᱟ ᱞᱟᱹᱜᱤᱫ ᱫᱚ ᱟᱢ ᱫᱚ ᱵᱟᱝ ᱵᱚ ᱩᱰᱩᱠᱚᱜᱼᱟ᱾ ᱛᱚ ᱟᱹᱰᱤ ᱨᱟᱹᱥᱠᱟᱹ ᱵᱩᱡᱷᱟᱹᱜᱼᱟ ᱡᱮ ᱛᱮᱦᱮᱧᱟᱜ ᱫᱤᱱ ᱨᱮ ᱱᱚᱣᱟ ᱫᱷᱚᱨᱚᱢ ᱠᱟᱛᱷᱟ ᱛᱮ ᱟᱨ ᱵᱟᱝ ᱫᱷᱚᱨᱚᱢ ᱞᱮᱠᱟᱱ ᱩᱭᱦᱟᱹᱨ ᱛᱮ ᱱᱚᱣᱟ ᱡᱟᱭᱜᱟ ᱨᱮᱵᱚ ᱦᱮᱡ ᱥᱮᱴᱮᱨ ᱟᱠᱟᱱᱟ᱾ ᱟᱨ ᱵᱟᱝ ᱡᱟᱦᱟᱸᱭ ᱜᱚᱢᱠᱮ ᱯᱟᱹᱱᱰᱩᱨᱟᱢ ᱦᱮᱢᱵᱨᱚᱢ ᱜᱚᱢᱠᱮ ᱛᱟᱹᱠᱤᱱᱟᱜ ᱫᱤᱥ ᱦᱩᱫᱤᱥ ᱛᱮ ᱱᱚᱣᱟ ᱵᱷᱚᱸᱡᱽ ᱢᱩᱞᱩᱠ ᱨᱮ ᱡᱟᱦᱟᱸ ᱢᱮᱱᱟᱜ ᱛᱟᱵᱚᱱ 26ᱴᱤ ᱵᱞᱚᱠ, 26ᱴᱤ ᱵᱞᱚᱠ ᱡᱟᱠᱟᱛ ᱟᱹᱠᱤᱱᱟᱜ ᱦᱚᱛᱮ ᱛᱮ ᱱᱚᱣᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱱᱚᱝᱠᱟ ᱜᱮ ᱢᱤᱪᱷᱤᱞ ᱮ ᱥᱟᱯᱲᱟᱣᱟᱭ᱾ ᱥᱟᱶᱛᱮ ᱡᱟᱦᱟᱸᱭ ᱠᱚ ᱜᱨᱟᱢ ᱥᱚᱵᱷᱟ ᱵᱟᱝ ᱵᱚ ᱵᱮᱨᱮᱫ ᱟᱠᱟᱫᱼᱟ, ᱟᱵᱚ ᱠᱚᱦᱚᱸ ᱵᱚ ᱵᱮᱨᱮᱫ ᱥᱟᱹᱜᱩᱱ ᱢᱟ᱾ ᱪᱮᱫᱟᱜ ᱥᱮ ᱱᱚᱣᱟ ᱟᱵᱚᱣᱟᱜ ᱟᱹᱭᱤᱱ ᱡᱩᱫᱤ ᱵᱟᱝ ᱵᱚ ᱟᱯᱱᱟᱨᱟ, ᱛᱚ ᱟᱯᱱᱟᱨ ᱛᱟᱵᱚᱱᱟᱭ ᱚᱠᱚᱭ? ᱛᱚ ᱱᱚᱣᱟ ᱢᱮᱱ ᱟᱛᱮᱫ ᱛᱮᱦᱮᱧᱟᱜ ᱢᱤᱫᱩᱱ ᱨᱮ ᱡᱟᱦᱟᱸᱭ ᱟᱵᱚ ᱵᱷᱚᱸᱡᱽ ᱢᱩᱞᱩᱠ ᱨᱮᱫᱚ ᱯᱨᱮᱥᱤᱰᱮᱱᱴ ᱞᱮᱠᱟᱛᱮ ᱢᱮᱱᱟᱜ ᱠᱤᱱ ᱟᱨ ᱟᱵᱚ ᱥᱴᱮᱴ ᱞᱮᱵᱮᱞ ᱨᱮᱫᱚ ᱦᱟᱸᱜ ᱥᱮᱠᱨᱮᱴᱟᱨᱤ ᱞᱮᱠᱟᱛᱮ ᱢᱮᱱᱟᱜ ᱠᱤᱱ ᱜᱚᱢᱠᱮ ᱯᱟᱹᱱᱰᱩᱨᱟᱢ ᱦᱮᱢᱵᱨᱚᱢ ᱛᱟᱹᱠᱤᱱ᱾ ᱛᱚ ᱩᱱᱠᱤᱱ ᱜᱤᱧ ᱱᱮᱦᱚᱨ ᱠᱤᱱᱟ, ᱩᱱᱠᱤᱱ ᱜᱮ ᱟᱵᱚ ᱠᱚ ᱛᱩᱞᱩᱡ ᱠᱟᱛᱷᱟ ᱠᱤᱱ ᱫᱚᱦᱚ ᱟᱵᱚᱱᱟ᱾ ᱟᱫᱚ ᱡᱟᱹᱥᱛᱤ ᱵᱟᱝ ᱵᱤᱞᱚᱢ ᱟᱛᱮᱫ ᱱᱚᱰᱮ ᱠᱷᱚᱱᱟᱜ ᱵᱚ ᱟᱯᱟᱱ ᱟᱹᱯᱤᱱᱚᱜᱼᱟ᱾ ᱢᱟ ᱛᱚᱵᱮ ᱜᱚᱢᱠᱮ, ᱟᱹᱵᱤᱱᱟᱜ ᱠᱟᱛᱷᱟ ᱵᱤᱱ ᱫᱚᱦᱚᱭᱟ᱾ ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ ᱜᱮ᱾ ᱡᱚᱦᱟᱨ ᱜᱮ᱾ ᱥᱟᱱᱟᱢ ᱠᱚᱜᱮ ᱥᱟᱨᱱᱟ ᱦᱩᱞ ᱡᱚᱦᱟᱨ᱾ ᱡᱚᱦᱟᱨ, ᱡᱚᱦᱟᱨ᱾ ᱥᱟᱱᱟᱢ ᱠᱚᱜᱮ ᱯᱮᱥᱟ ᱦᱩᱞ ᱡᱚᱦᱟᱨ᱾ ᱡᱚᱦᱟᱨ, ᱡᱚᱦᱟᱨ᱾ ᱴᱷᱤᱠ ᱜᱮᱭᱟ, ᱮᱦᱚᱵᱟᱵᱚᱱ᱾ ᱟᱫᱚ ᱵᱟᱠᱷᱟᱱ᱾ ᱡᱮᱛᱮ ᱵᱤ ᱟᱵᱚ ᱟᱰᱮ ᱴᱚᱞᱟ ᱠᱷᱚᱱ ᱭᱟ ᱨᱟᱥᱜᱳᱵᱤᱱᱫᱯᱩᱨ ᱵᱞᱚᱠ ᱨᱮ ᱡᱮᱛᱮ ᱵᱤ ᱜᱨᱟᱢ ᱥᱚᱵᱷᱟ ᱜᱚᱴᱷᱚᱱ ᱟᱠᱟᱱ ᱛᱟᱵᱚᱱ, ᱜᱨᱟᱢ ᱥᱚᱵᱷᱟ ᱠᱷᱚᱱ ᱵᱚᱱ ᱦᱮᱡ ᱥᱮᱴᱮᱨ ᱟᱠᱟᱱ ᱟᱹᱭᱩᱨᱤᱭᱟᱹ ᱠᱚ ᱟᱨ ᱟᱠᱚᱨᱮᱱ ᱦᱚᱯᱚᱱ ᱠᱚ, ᱥᱟᱱᱟᱢ ᱠᱚᱜᱮ ᱟᱹᱞᱤᱧ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱟᱨ ᱵᱟᱵᱚᱱ ᱜᱚᱴᱷᱚᱱ ᱟᱠᱟᱫ ᱫᱚ ᱩᱱᱠᱩ ᱠᱚᱵᱚᱱ ᱦᱮᱡ ᱥᱮᱴᱮᱨ ᱟᱠᱟᱱ, ᱩᱱᱠᱩ ᱠᱚ ᱛᱩᱞᱩᱡ ᱦᱚᱸ ᱟᱹᱞᱤᱧ ᱟᱹᱰᱤ ᱟᱹᱰᱤ ᱥᱟᱨᱦᱟᱣ ᱟᱨ ᱜᱚᱰ ᱡᱚᱦᱟᱨ᱾ ᱛᱚ ᱟᱵᱚ ᱫᱷᱚᱨᱚᱢ ᱢᱟᱵᱚᱱ ᱴᱷᱤᱠᱟᱹᱭᱮᱫᱼᱟ ᱥᱟᱨᱱᱟ᱾ ᱦᱳᱭ, ᱦᱳᱭ᱾ ᱫᱷᱚᱨᱚᱢ ᱢᱟᱵᱚᱱ ᱴᱷᱤᱠᱟᱹᱭᱮᱫᱼᱟ ᱥᱟᱨᱱᱟ ᱠᱟᱱᱟ᱾ ᱦᱳᱭ᱾ ᱟᱵᱚᱣᱟᱜ ᱚᱞ ᱫᱚ ᱪᱮᱫ ᱠᱟᱱᱟ? ᱪᱤᱠᱤ᱾ ᱫᱷᱚᱨᱚᱢ ᱠᱟᱱᱟ ᱥᱟᱨᱱᱟ, ᱚᱞ ᱠᱟᱱᱟ ᱪᱤᱠᱤ᱾ ᱦᱮᱞᱟ? ᱛᱚ ᱟᱹᱭᱤᱱ ᱛᱟᱵᱚᱱ ᱫᱚ ᱚᱠᱟ? ᱟᱹᱭᱤᱱ ᱛᱟᱵᱚᱱ ᱫᱚ ᱚᱠᱟ? ᱟᱹᱭᱤᱱ ᱦᱩᱭᱱᱟ, ᱯᱮᱥᱟ᱾ ᱟᱵᱚ ᱱᱚᱣᱟ ᱯᱮᱭᱟ ᱡᱤᱱᱤᱥᱴᱟ ᱢᱤᱫ ᱞᱮᱱᱟ ᱡᱮ ᱟᱵᱚ ᱵᱚᱱ ᱠᱟᱹᱢᱤ ᱦᱚᱨᱟ ᱵᱚᱱ ᱢᱟᱲᱟᱝ ᱫᱟᱲᱮᱭᱟᱜᱼᱟ᱾ ᱛᱮᱦᱮᱧ ᱚᱱᱟᱜᱤᱧ ᱢᱮᱱᱟ, ᱚᱠᱚᱭ ᱫᱩᱠ ᱡᱟᱞᱟᱛᱮ ᱡᱟᱦᱟᱸᱭ ᱜᱮ ᱡᱟᱦᱟᱸ ᱟᱥᱲᱟ ᱵᱚᱱ ᱤᱫᱤ ᱟᱠᱟᱫ, ᱠᱤ ᱫᱷᱚᱨᱚᱢ ᱟᱠᱟᱱᱟ ᱵᱚᱱ, ᱠᱤᱱᱛᱩ ᱠᱷᱨᱤᱥᱴᱟᱱ ᱟᱠᱟᱱᱟ ᱵᱚᱱ, ᱠᱤᱱᱛᱩ ᱠᱷᱨᱤᱥᱴᱟᱱ ᱫᱚ ᱟᱹᱫᱤᱵᱟᱹᱥᱤᱭᱟᱜ ᱫᱷᱚᱨᱚᱢ ᱫᱚ ᱵᱟᱝ ᱠᱟᱱᱟ᱾ ᱫᱩᱠ ᱡᱟᱞᱟ ᱛᱮᱵᱚᱱ ᱤᱫᱤ ᱟᱠᱟᱫ, ᱯᱟᱹᱛᱭᱟᱹᱜ ᱠᱟᱱ ᱜᱤᱭᱟᱹᱧ᱾ ᱠᱤᱱᱛᱩ ᱱᱚᱰᱮ ᱡᱮᱛᱮ ᱵᱮᱲᱮ ᱜᱚᱵᱷᱢᱮᱱᱴ ᱡᱳᱡᱚᱱᱟ ᱭᱟ ᱡᱟᱦᱟᱱᱟᱜ ᱡᱳᱡᱚᱱᱟ ᱧᱟᱢ ᱡᱚᱠᱷᱟᱜ ᱢᱟ, ᱟᱞᱮ ᱫᱚ ᱟᱹᱫᱤᱵᱟᱹᱥᱤ ᱠᱟᱱᱟᱞᱮ, ᱮᱥᱴᱤ ᱠᱳᱴᱟ ᱛᱮ ᱟᱞᱮ ᱮᱢᱟᱞᱮ ᱯᱮ ᱥᱴᱟᱭᱯᱮᱱᱰ, ᱪᱮᱫᱟᱜ ᱵᱚᱱ ᱢᱮᱱᱮᱜᱼᱟ? ᱪᱮᱫ ᱠᱷᱟᱹᱛᱤᱨ ᱵᱚᱱ ᱢᱮᱱᱟ? ᱩᱱ ᱡᱚᱠᱷᱟᱜ ᱦᱚᱸ ᱢᱟᱱᱟᱭ ᱢᱟ, ᱩᱱ ᱡᱚᱠᱷᱟᱜ ᱦᱚᱸ ᱢᱟᱱᱟᱭ ᱢᱟ, ᱟᱞᱮ ᱫᱚ ᱵᱟᱞᱮ ᱤᱫᱤᱭᱟ ᱥᱴᱟᱭᱯᱮᱱᱰ, ᱟᱞᱮ ᱫᱚ ᱠᱷᱨᱤᱥᱴᱤᱭᱟᱱ ᱠᱟᱱᱟᱞᱮ᱾ ᱟᱞᱮ ᱫᱚᱞᱮ ᱦᱤᱱᱫᱩ ᱠᱟᱱᱟ, ᱵᱟᱞᱮ ᱦᱟᱛᱟᱣᱟ᱾ ᱚᱱᱟ 1 ᱴᱟᱠᱟ ᱠᱟᱛᱷᱟ ᱫᱚ ᱫᱩᱥᱨᱟᱹ, ᱦᱮᱞᱟ, ᱚᱱᱟ ᱫᱚ ᱟᱨᱦᱚᱸ ᱫᱩᱥᱨᱟᱹ ᱠᱟᱛᱷᱟ ᱠᱟᱱᱟ᱾ ᱚᱱᱟ ᱫᱚ ᱱᱤᱛᱚᱜ ᱫᱷᱚᱨᱚᱢ ᱵᱤᱥᱚᱭ ᱪᱟᱨᱪᱟ ᱪᱟᱹᱞᱩ ᱟᱠᱟᱱᱟ᱾ ᱠᱤ ᱛᱮᱦᱮᱧ ᱧᱮᱞ ᱯᱮ, ᱛᱚ ᱟᱹᱫᱤᱵᱟᱹᱥᱤᱭᱟᱜ ᱱᱩᱱᱟᱹᱝ ᱫᱷᱚᱨᱚᱢ ᱠᱮᱴᱮᱡᱟ, ᱱᱩᱱᱟᱹᱝ ᱤᱭᱟᱹ, ᱠᱤᱱᱛᱩ ᱡᱩᱫᱤ ᱱᱚᱰᱮ ᱟᱹᱫᱤᱵᱟᱹᱥᱤ ᱚᱱᱟ ᱫᱷᱚᱨᱚᱢ ᱠᱚ ᱵᱟᱛᱟᱣᱟ, ᱟᱠᱚᱣᱟᱜ ᱫᱷᱚᱨᱚᱢ ᱱᱚᱰᱮ ᱫᱷᱟᱹᱨᱛᱤ ᱨᱮᱜᱮ ᱵᱟᱭ ᱛᱟᱦᱮᱱᱟ᱾ ᱟᱠᱚ ᱵᱟᱲᱟᱭ ᱴᱷᱤᱠ ᱟᱠᱟᱫᱼᱟ᱾ ᱛᱮᱬᱩ ᱠᱚᱨᱮ ᱟᱹᱫᱤᱵᱟᱹᱥᱤ ᱠᱚᱫᱚ ᱮᱲᱮ ᱠᱚᱯᱮ, ᱵᱚᱠᱟ ᱢᱮᱛᱟ ᱠᱚᱯᱮ, ᱱᱩᱠᱩ ᱦᱟᱱᱟ ᱱᱟᱣᱟ ᱛᱮ ᱞᱟᱸᱫᱟ ᱠᱟᱛᱮ ᱦᱟᱹᱥᱤ ᱩᱰᱨᱟᱹᱣ ᱠᱚᱯᱮ᱾ ᱮᱴᱟ ᱠᱤᱥᱚᱵᱮ, ᱥᱟᱨᱱᱟ ᱠᱤᱥᱚᱵᱮ, ᱦᱚᱞᱟ ᱵᱮᱛᱱᱚᱴᱤ ᱨᱮᱱ ᱠᱚᱲᱟ ᱯᱮ ᱦᱮᱡ ᱟᱠᱟᱱ ᱜᱮᱭᱟ᱾ ᱦᱳᱭ᱾ ᱦᱚᱞᱟ ᱚᱸᱰᱮ ᱪᱟ ᱧᱩ ᱴᱷᱮᱱ ᱪᱮᱫ ᱤᱧ ᱢᱮᱛᱟ ᱫᱮᱭᱟ ᱩᱱᱤ? ᱩᱱᱤ ᱢᱮᱛᱟᱹᱧ ᱠᱟᱱᱟ, "ᱥᱟᱨᱱᱟ ᱠᱚ᱾" ᱫᱚᱢᱮ ᱢᱚᱭᱩᱨᱵᱷᱚᱸᱡᱽ ᱜᱮᱭᱟ ᱛᱚ, ᱢᱮᱛᱟᱭ ᱠᱟᱹᱱᱟᱹᱧ, "ᱢᱚᱭᱩᱨᱵᱷᱚᱸᱡᱽ ᱞᱳᱠ ᱛᱚ, କେମିତି ସାରନା ଧରମ ଜାଣିନ? ଜାଇରା ପୂଜା ଦେଖିଛ? ହଁ, ସେଇଟା ହିଁ ସାରନା।" ᱥᱚᱨᱴᱠᱟᱴ ᱵᱩᱡᱷᱟᱹᱣ᱾ ᱩᱱᱟᱹᱜ ᱫᱚ ᱠᱟᱹᱦᱱᱤ ᱟᱸᱡᱚᱢ ᱨᱮᱱᱟᱜ ᱫᱚᱨᱠᱟᱨ ᱛᱟᱢ ᱵᱟᱝᱟ ᱟᱢ᱾ ᱛᱮᱦᱮᱧ ᱱᱚᱣᱟ ᱠᱚᱢᱤᱴᱤ ᱢᱟᱫᱽᱫᱷᱚᱢ ᱛᱮ ᱟᱯᱮ ᱵᱞᱚᱠ ᱨᱮᱦᱚᱸ ᱠᱤᱪᱷᱩ ᱠᱤᱪᱷᱩ 3 ᱥᱮᱨᱢᱟ ᱦᱩᱭᱱᱟ ᱱᱚᱣᱟ ᱠᱚᱢᱤᱴᱤ, 3 ᱥᱮᱨᱢᱟ ᱵᱷᱤᱛᱨᱤ ᱨᱮ ᱠᱤᱪᱷᱩ ᱠᱤᱪᱷᱩ ᱟᱯᱮ ᱟᱹᱛᱩ ᱫᱤᱥᱚᱢ ᱨᱮᱱ ᱠᱤᱪᱷᱤ ᱠᱤᱪᱷᱤ ᱢᱟᱹᱱ ᱥᱚᱱᱢᱟᱱ ᱯᱮ ᱧᱟᱢ ᱟᱠᱟᱫᱼᱟ ᱥᱮ ᱵᱟᱝ? ᱞᱟᱹᱭ ᱯᱮ ᱠᱷᱩᱞᱟᱹ᱾ ᱦᱳᱭ, ᱧᱟᱢ ᱟᱠᱟᱫ ᱞᱮ᱾ ᱛᱚ ᱧᱟᱢ ᱟᱠᱟᱫ ᱯᱮ ᱠᱷᱟᱱ ᱛᱤᱨᱮ ᱤᱧ ᱚᱥᱩᱵᱤᱫᱷᱟ ᱴᱟᱭᱤᱢ ᱨᱮ ᱤᱧᱟᱹᱜ ᱮᱠᱞᱟ ᱚᱥᱩᱵᱤᱫᱷᱟ ᱨᱮᱢᱟ ᱵᱟᱹᱧ ᱦᱚᱦᱚ ᱟᱯᱮ ᱠᱟᱱᱟ, ᱫᱤᱥᱚᱢ ᱦᱚᱲᱟᱜ, ᱫᱤᱥᱚᱢ ᱡᱟᱠᱟᱛ, ᱟᱵᱚ ᱫᱷᱚᱨᱢᱚ ᱪᱮᱛᱟᱱ ᱨᱮ ᱟᱸᱪ, ᱟᱵᱚ ᱪᱤᱠᱤ ᱪᱮᱛᱟᱱ ᱨᱮ ᱟᱸᱪ, ᱟᱵᱚ ᱟᱹᱭᱤᱱ ᱪᱮᱛᱟᱱ ᱨᱮ ᱟᱸᱪ ᱡᱚᱠᱷᱚᱱ ᱟᱯᱮ ᱦᱚᱦᱚᱣᱟᱯᱮ ᱠᱟᱱᱟ, ᱪᱮᱫᱟᱜ ᱵᱟᱯᱮ ᱥᱩᱨᱩᱜ ᱠᱟᱱᱟ? ᱪᱮᱫ ᱯᱮ ᱚᱥᱩᱵᱤᱫᱷᱟᱜ ᱠᱟᱱᱟ, ᱚᱱᱟ ᱚᱥᱩᱵᱤᱫᱷᱟ ᱞᱟᱹᱭ ᱯᱮ᱾ ᱛᱮᱦᱮᱧ ᱪᱮᱫ ᱞᱟᱹᱜᱤᱫ ᱟᱹᱫᱤᱵᱟᱹᱥᱤ ᱯᱚᱨᱤᱪᱚᱭ? ᱟᱹᱫᱤᱵᱟᱹᱥᱤ ᱪᱮᱫᱟᱜ ᱠᱚ ᱢᱮᱛᱟ ᱵᱚ ᱠᱟᱱᱟ? ᱟᱹᱫᱤᱵᱟᱹᱥᱤ ᱢᱟᱱᱮ ᱪᱮᱫ? ᱟᱹᱫᱤᱵᱟᱹᱥᱤ ᱢᱟᱱᱮ ᱪᱮᱫ? ᱯᱷᱮᱰᱟᱛ ᱨᱤᱱ ᱦᱚᱲ, ᱯᱩᱭᱞᱩ ᱨᱤᱱ ᱦᱚᱲ, ᱯᱩᱭᱞᱩ ᱨᱤᱱ ᱢᱟᱱᱣᱟ᱾ ᱱᱚᱜᱼᱚᱭ ᱯᱮ ᱟᱸᱡᱚᱢ ᱠᱮᱜᱼᱟ ᱵᱚᱭᱦᱟ ᱢᱤᱥᱤ ᱠᱚ, ᱢᱟᱱᱚᱛᱟᱱ ᱯᱟᱹᱱᱰᱩᱨᱟᱢ ᱜᱚᱢᱠᱮ ᱛᱤᱠᱤᱱᱟᱜ ᱜᱟᱞᱚᱪ ᱛᱟᱭᱚᱢ ᱛᱟᱭᱚᱢ ᱛᱮᱜᱮ ᱵᱷᱚᱸᱡᱽ ᱠᱚᱭᱮᱞ ᱢᱚᱝᱜᱚᱞ ᱦᱟᱸᱥᱫᱟ ᱛᱤᱠᱤᱱ ᱟᱵᱚ ᱠᱷᱮᱨᱣᱟᱲ ᱠᱚ ᱵᱟᱠᱷᱨᱟ ᱵᱟᱨ ᱯᱚᱫ ᱪᱤᱨᱜᱟᱹᱞ ᱥᱮᱨᱮᱧ ᱠᱤᱱ ᱟᱹᱲᱛᱤ ᱞᱮᱜᱼᱟ᱾ ᱚᱱᱟ ᱠᱟᱹᱴᱤᱡ ᱱᱟᱥᱮᱱᱟᱜ ᱵᱚᱱ ᱟᱸᱡᱚᱢ ᱧᱚᱜᱟ᱾ ᱤᱧ ᱫᱚ ᱱᱮᱢᱟᱹᱧ ᱢᱮᱥᱮ, ᱟᱹᱫᱤᱢ ᱠᱷᱮᱨᱣᱟᱲ ᱫᱚ ᱱᱤᱫᱷᱟᱹᱱ ᱨᱮ ᱱᱟᱪᱟᱨ ᱨᱮ ᱪᱮᱫᱟᱜ ᱦᱟᱞᱮ ᱰᱟᱞᱮ ᱨᱮ? ᱮ ᱛᱩᱢᱫᱟᱜ ᱭᱟ᱾ ᱟᱹᱫᱤᱢ ᱠᱷᱮᱨᱣᱟᱲ ᱫᱚ ᱱᱤᱫᱷᱟᱹᱱ ᱨᱮ ᱱᱟᱪᱟᱨ ᱨᱮ ᱪᱮᱫᱟᱜ ᱦᱟᱞᱮ ᱰᱟᱞᱮ ᱨᱮ? ᱯᱟᱹᱨᱣᱟᱹ ᱛᱮ ᱢᱟᱢ ᱦᱩᱛᱩᱢᱮᱱ, ᱦᱟᱺᱰᱤ ᱛᱮ ᱢᱟᱢ ᱛᱩᱯᱩᱭᱮᱱ, ᱚᱱᱟ ᱛᱮᱜᱮ ᱛᱚ ᱟᱹᱫᱤᱢ ᱡᱟᱹᱛᱤ ᱫᱚ ᱱᱤᱫᱷᱟᱹᱱ ᱨᱮ ᱱᱟᱪᱟᱨ ᱨᱮ ᱱᱚᱝᱠᱟ ᱦᱟᱞᱮ ᱰᱟᱞᱮ ᱨᱮ᱾ ᱚᱱᱟ ᱛᱮᱜᱮ ᱛᱚ ᱟᱹᱫᱤᱢ ᱫᱚ ᱱᱤᱫᱷᱟᱹᱱ ᱨᱮ ᱱᱟᱪᱟᱨ ᱨᱮ ᱱᱚᱝᱠᱟ ᱦᱟᱞᱮ ᱰᱟᱞᱮ ᱨᱮ᱾ ᱟᱸᱡᱚᱢ ᱠᱮᱫ ᱛᱟᱵᱚᱱᱟᱯᱮ᱾ ᱱᱤᱭᱟᱹ ᱛᱟᱭᱚᱢ ᱟᱨ ᱢᱤᱫᱴᱟᱝ ᱠᱤᱱ ᱟᱹᱲᱛᱤ ᱧᱚᱜ ᱞᱮᱜᱼᱟ, ᱚᱱᱟ ᱦᱚᱸ ᱟᱸᱡᱚᱢ ᱛᱟᱵᱚᱱ ᱯᱮ᱾ ᱚᱱᱟ ᱥᱟᱶᱛᱮ ᱡᱩᱜᱽ ᱦᱚᱸ ᱟᱹᱨᱩᱭᱮᱱᱟ, ᱢᱟᱸᱫᱟᱨ ᱜᱚᱢ ᱰᱷᱟᱠᱱᱤ ᱯᱩᱨᱢᱟ ᱞᱚᱴᱮᱱᱟ᱾ ᱚᱱᱟ ᱥᱟᱶᱛᱮ ᱡᱩᱜᱽ ᱦᱚᱸ ᱟᱹᱨᱩᱭᱮᱱᱟ᱾ ᱥᱟᱡᱟᱣ ᱥᱟᱯᱟᱵ ᱛᱮ ᱠᱮᱢᱟᱝ ᱟᱠᱟᱱᱟ, ᱚᱞᱚᱜ ᱯᱟᱲᱦᱟᱣ ᱨᱮ ᱫᱚᱢ ᱛᱟᱭᱚᱢ ᱟᱠᱟᱱᱟ᱾ ᱥᱟᱯᱟᱵ ᱛᱮ ᱫᱚᱢ ᱢᱟᱲᱟᱝ ᱟᱠᱟᱱᱟ ᱵᱚᱭᱦᱟ, ᱚᱞᱚᱜ ᱯᱟᱲᱦᱟᱣ ᱛᱮ ᱫᱚᱢ ᱛᱟᱭᱚᱢ ᱟᱠᱟᱱᱟ᱾ ᱢᱟᱨᱟᱝ ᱚᱲᱟᱜ ᱩᱥᱩᱞ ᱯᱤᱸᱰᱟᱹ ᱫᱟᱥᱟᱣᱮᱱᱟ, ᱫᱤᱠᱩ ᱯᱩᱥᱤ ᱡᱷᱚᱛᱚ ᱠᱚ ᱢᱟᱲᱟᱝ ᱮᱱᱟ᱾ ᱢᱟᱨᱟᱝ ᱚᱲᱟᱜ ᱩᱥᱩᱞ ᱯᱤᱸᱰᱟᱹ ᱫᱟᱥᱟᱣᱮᱱᱟ, ᱫᱤᱠᱩ ᱯᱩᱥᱤ ᱡᱷᱚᱛᱚ ᱠᱚ ᱢᱟᱲᱟᱝ ᱚᱰᱚᱝᱚᱜ ᱠᱟᱱ᱾ ᱰᱟᱸᱰᱚᱢ ᱢᱟᱢᱚ ᱴᱷᱮᱱ ᱠᱚ ᱥᱮᱴᱮᱨᱮᱱᱟ ᱵᱚᱭᱦᱟ, ᱟᱢ ᱫᱚ ᱫᱮᱞᱟ ᱛᱚᱵᱮ ᱢᱮᱰᱟᱢ, ᱠᱟᱹᱴᱤᱡ᱾